ᱥᱟᱱᱛᱟᱞᱤ ᱱᱤᱭᱩᱡᱽ ᱪᱮᱱᱮᱞ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱤᱧ ᱜᱮ ᱡᱮᱥᱱᱟ ᱠᱤᱥᱠᱩ᱾ ᱣᱤᱞᱥᱚᱱ ᱦᱟᱸᱥᱫᱟ ᱟᱜ ᱮᱠᱨᱟᱨ ᱧᱟᱢ ᱟᱨ ᱟᱥᱩᱣᱟᱜ ᱟᱸᱥ᱾ BTR ᱨᱮᱱ EM ᱞᱮᱠᱟᱛᱮ ᱮᱠᱨᱟᱨᱮᱱ ᱛᱟᱭᱚᱢ ᱜᱮ ᱣᱤᱞᱥᱚᱱ ᱦᱟᱸᱥᱫᱟ ᱟᱜ ᱥᱟᱱᱛᱟᱞᱤ ᱱᱤᱭᱩᱡᱽ ᱨᱮ ᱯᱟᱹᱦᱤᱞ ᱫᱷᱟᱣ ᱥᱟᱱᱛᱟᱞ ᱠᱚ ᱞᱟᱹᱜᱤᱫ ᱜᱚᱜ ᱠᱟᱛᱷᱟ᱾ ᱠᱚᱠᱲᱟᱡᱷᱟᱲ ᱵᱚᱰᱟᱯᱷᱟ ᱱᱟᱝᱜᱽᱨᱚᱢ ᱚᱰᱤᱴᱳᱨᱤᱭᱟᱢ ᱦᱚᱞ ᱨᱮ BTR ᱨᱮᱱ ᱵᱟᱨ ᱦᱚᱲ EM ᱞᱮᱠᱟᱛᱮ ᱮᱠᱨᱟᱨ ᱠᱤᱱ ᱦᱟᱛᱟᱣ ᱠᱮᱫᱟ᱾ BTR ᱨᱮᱱ ᱯᱨᱤᱱᱥᱤᱯᱟᱞ ᱥᱮᱠᱨᱮᱴᱟᱨᱤ ᱟᱨ BTR ᱨᱮᱱ ᱢᱩᱠᱷᱤᱭᱟᱹ ᱯᱨᱚᱢᱳᱫ ᱵᱚᱲᱚᱣᱟᱜ ᱟᱹᱭᱩᱨ ᱛᱮ ᱥᱟᱱᱛᱟᱞ ᱡᱟᱹᱛ ᱠᱷᱚᱱ ᱵᱟᱪᱷᱟᱣ ᱵᱟᱦᱟᱞ ᱩᱪᱩᱨᱮᱱ ᱨᱟᱹᱥᱤᱭᱟᱹ ᱞᱮᱠᱟᱛᱮ ᱣᱤᱞᱥᱚᱱ ᱦᱟᱸᱥᱫᱟ ᱟᱨ 18 ᱱᱚᱢᱵᱚᱨ ᱢᱟᱱᱟᱥ ᱥᱮᱨᱯᱷᱟᱝ ᱨᱮᱱ MCLA Dhananjay Basumatary. ᱛᱮᱦᱮᱧ ᱚᱱᱟ ᱠᱟᱹᱢᱤ ᱦᱚᱨ ᱨᱮ ᱥᱮᱴᱮᱨ ᱮ ᱛᱟᱦᱮᱸ ᱠᱟᱱᱟ BTR ᱨᱮᱱ ᱰᱮᱯᱩᱴᱤ ᱪᱤᱯ ᱜᱳᱵᱤᱱᱫᱚ ᱪᱚᱱᱫᱨᱚ ᱵᱟᱥᱩᱢᱚᱛᱟᱨᱤ, EM Ranjit ᱵᱟᱥᱩᱢᱚᱛᱟᱨᱤ, ᱚᱨᱩᱯ ᱠᱩᱢᱟᱨ ᱫᱮᱵ᱾ ᱱᱟᱣᱟᱛᱮ ᱵᱟᱪᱷᱟᱣ ᱵᱟᱦᱟᱞᱮᱱ EM ᱠᱤᱱ BTR ᱨᱮᱱ ᱢᱩᱠᱷᱤᱭᱟᱹ ᱯᱨᱚᱢᱳᱫ ᱵᱚᱨᱚ ᱥᱟᱨᱦᱟᱣ ᱮ ᱮᱢᱟᱫ ᱠᱤᱱᱟ᱾ ᱦᱟᱸᱥᱫᱟ ᱴᱷᱟᱹᱠᱩᱨ ᱡᱤᱣ ᱧᱩᱛᱩᱢ ᱛᱮ ᱠᱤᱨᱭᱟᱹ ᱠᱟᱛᱮᱧ ᱢᱮᱱᱮᱫ ᱠᱟᱱᱟ ᱡᱮ ᱫᱤᱥᱚᱢ ᱯᱟᱨᱜᱟᱱᱟ ᱨᱮᱱ, ᱯᱟᱨᱜᱟᱱᱟ ᱵᱤᱫᱷᱟᱱ ᱥᱚᱵᱷᱟ ᱨᱮᱱ ᱪᱟᱞᱟᱣ ᱵᱟᱱᱟᱣᱤᱡ ᱨᱟᱹᱥᱤᱭᱟᱹ ᱞᱮᱠᱟᱛᱮ ᱤᱧᱟᱹᱜ ᱦᱩᱫᱤᱥ ᱵᱤᱪᱟᱹᱨ ᱨᱮ ᱦᱤᱡᱩᱜ ᱡᱟᱦᱟᱱ ᱵᱤᱥᱚᱭ ᱠᱚᱜᱮ ᱟᱨ ᱤᱧ ᱪᱟᱞᱟᱣ ᱵᱟᱱᱟᱣᱤᱡ ᱨᱟᱹᱥᱤᱭᱟᱹ ᱞᱮᱠᱟᱛᱮ ᱠᱟᱹᱢᱤ ᱚᱠᱛᱮ ᱨᱮ ᱤᱧᱟᱹᱜ ᱵᱟᱰᱟᱭ ᱞᱮᱠᱟᱛᱮ ᱡᱟᱦᱟᱱ ᱵᱤᱥᱚᱭ ᱜᱮ ᱡᱟᱦᱟᱸᱭ ᱚᱠᱚᱭ ᱜᱮ ᱵᱟᱹᱧ ᱵᱟᱰᱟᱭ ᱦᱚᱪᱚ ᱠᱚᱣᱟ ᱟᱨ ᱵᱟᱹᱧ ᱥᱚᱫᱚᱨᱟ᱾ Thank you, ᱡᱚᱦᱟᱨ᱾ ᱯᱟᱹᱦᱤᱞ ᱨᱮ ᱤᱧᱟᱹᱜ ᱢᱚᱱᱮ ᱚᱱᱛᱚᱨ ᱠᱷᱟᱹᱱᱫᱽᱨᱤ ᱠᱷᱚᱱ ᱟᱵᱚᱨᱮᱱ ᱥᱤᱥᱤᱨᱡᱟᱹᱣᱤᱡ ᱥᱟᱨᱦᱟᱣ ᱮᱢᱚᱜ ᱤᱧ ᱢᱮᱱᱮᱫ ᱠᱟᱱᱟ᱾ ᱮᱱᱛᱮᱫ ᱩᱱᱤᱭᱟᱜ ᱫᱟᱭᱟ ᱥᱮᱫ ᱞᱮᱠᱟᱛᱮ ᱛᱮᱦᱮᱧ ᱵᱚᱱ ᱢᱮᱱ ᱠᱮᱭᱟ ᱵᱚᱞᱮ ᱤᱞᱮᱠᱥᱚᱱ ᱨᱮ ᱵᱮᱜᱚᱨ ᱠᱷᱮᱞᱟ ᱛᱮᱦᱚᱸ ᱛᱮᱦᱮᱧ ᱱᱚᱢᱤᱱᱮᱴᱮᱰ MCLA ᱨᱮᱭᱟᱜ ᱢᱤᱫᱴᱮᱱ ᱟᱹᱫ ᱵᱚᱱ ᱧᱟᱢ ᱠᱮᱫᱟ ᱱᱚᱣᱟ BTC ᱨᱮ᱾ ᱟᱨ ᱤᱱᱟᱹ ᱛᱟᱭᱱᱚᱢ ᱱᱚᱜᱼᱚᱭ 6 ᱢᱟᱹᱦᱱᱟᱹ ᱟᱹᱣᱨᱤ ᱯᱟᱨᱚᱢᱚᱜ ᱨᱮᱜᱮ ᱵᱚᱱ ᱧᱮᱞ ᱠᱮᱫᱟ ᱡᱮ EM ᱦᱚᱸᱵᱚᱱ ᱧᱟᱢᱮᱫ ᱠᱟᱱᱟ ᱥᱮᱵᱚᱱ ᱧᱟᱢ ᱠᱮᱫᱟ᱾ ᱛᱚ ᱱᱚᱣᱟ ᱠᱟᱨᱚᱱ ᱛᱮ ᱵᱤᱥᱮᱥ ᱠᱟᱭᱛᱮ ᱚᱠᱚᱭ ᱠᱚ ᱟᱯᱮ ᱯᱮ ᱜᱚᱲᱚ ᱟᱠᱟᱱ ᱡᱚᱛᱚ ᱞᱮᱠᱟᱱᱟᱜ, ᱵᱟᱝ ᱫᱚ ᱵᱤᱱᱛᱤ ᱟᱹᱨᱡᱤ ᱛᱮ ᱟᱨ ᱵᱟᱝ ᱫᱚ ᱟᱭᱢᱟ ᱞᱮᱠᱟᱱᱟᱜ ᱡᱩᱫᱟᱹ ᱡᱩᱫᱟᱹ ᱞᱮᱠᱟᱱᱟᱜ ᱜᱚᱲᱚ ᱛᱮ, ᱩᱱᱠᱩ ᱠᱚ ᱯᱟᱹᱦᱤᱞ ᱨᱮ ᱥᱟᱨᱦᱟᱣ ᱮᱢᱟ ᱯᱮᱧ ᱢᱮᱱᱮᱫ ᱠᱟᱱᱟ᱾ ᱟᱨ ᱱᱤᱭᱟᱹ ᱚᱠᱛᱮ ᱨᱮ ᱵᱤᱥᱮᱥ ᱠᱟᱭᱛᱮ ᱯᱨᱚᱢᱳᱫ ᱵᱚᱲᱚ ᱢᱟᱦᱟᱥᱚᱭ ᱥᱮ UPPL ᱫᱚᱞ ᱥᱮ ᱱᱤᱛᱚᱜ ᱚᱠᱟᱴᱟᱜ ᱥᱚᱨᱠᱟᱨ ᱢᱮᱱᱟᱜ, UPPL, BJP ᱟᱨ GSP, ᱚᱱᱟ ᱥᱟᱨᱦᱟᱣ ᱮᱢᱚᱜ ᱤᱧ ᱢᱮᱱᱮᱫ ᱠᱟᱱᱟ᱾ ᱮᱱᱛᱮᱫ ᱩᱱᱠᱩᱣᱟᱜ ᱢᱟᱱᱮ ᱢᱤᱫᱴᱮᱱ ᱯᱟᱹᱛᱭᱟᱹᱣ ᱦᱮᱡ ᱮᱱᱟ ᱟᱯᱱᱟᱨ ᱪᱮᱛᱟᱱ ᱨᱮ, ᱟᱨ ᱚᱱᱟ ᱥᱮᱫ ᱞᱮᱠᱟᱛᱮ ᱮᱠᱮᱱ ᱱᱚᱢᱤᱱᱮᱴᱮᱰ MCLA ᱢᱚᱛᱚᱡ ᱫᱚ ᱵᱟᱝ, ᱛᱮᱦᱮᱧ EM ᱫᱟᱨᱡᱟ ᱫᱷᱟᱹᱵᱤᱡ ᱛᱮᱦᱮᱧ ᱢᱤᱫᱴᱮᱱ ᱯᱨᱚᱢᱳᱥᱚᱱ ᱠᱚ ᱮᱢᱮᱱ ᱥᱮ ᱠᱚ ᱪᱮᱛᱟᱱ ᱥᱮᱫ ᱠᱚ ᱨᱟᱠᱟᱵ ᱠᱤᱫᱤᱧ᱾ ᱟᱨ ᱱᱚᱣᱟ ᱫᱚ ᱡᱚᱛᱚ ᱡᱟᱹᱛ ᱨᱮᱱ ᱠᱚ ᱞᱟᱹᱜᱤᱫ, ᱟᱨ ᱱᱤᱭᱟᱹ ᱚᱠᱛᱮ ᱨᱮ ᱚᱠᱟᱴᱟᱜ ᱟᱹᱛ ᱤᱧ ᱧᱟᱢ ᱠᱮᱫ ᱫᱚ ᱟᱵᱚ ᱦᱚᱲ ᱦᱚᱯᱚᱱ ᱠᱷᱚᱱ ᱮᱦᱚᱵ ᱠᱟᱛᱮᱫ ᱥᱟᱱᱟᱢ ᱡᱟᱹᱛ ᱨᱮᱱ ᱛᱤᱱᱟᱹᱜ ᱢᱮᱱᱟᱜ ᱠᱚ ᱵᱤᱴᱤᱟᱨ ᱨᱮ, ᱡᱚᱛᱚ ᱡᱟᱹᱛ ᱨᱮᱱ ᱠᱚ ᱢᱤᱫᱴᱮᱱ ᱥᱮᱣᱟ ᱥᱮ ᱢᱤᱫᱴᱮᱱ ᱩᱱᱠᱩ ᱜᱚᱲᱚ ᱠᱚ ᱞᱟᱹᱜᱤᱫ ᱢᱤᱫᱴᱮᱱ ᱚᱯᱥᱚᱨ ᱤᱧ ᱧᱟᱢ ᱠᱮᱫ ᱧᱩᱛᱩᱢ ᱛᱮ ᱯᱨᱚᱢᱳᱫ ᱵᱚᱲᱚ ᱢᱟᱦᱟᱥᱚᱭ ᱟᱨ ᱤᱭᱩᱯᱤᱯᱤᱮᱞ ᱫᱚᱞ ᱟᱨ ᱱᱚᱣᱟ ᱥᱚᱨᱠᱟᱨ ᱢᱚᱱ ᱠᱷᱟᱹᱱᱫᱽᱨᱤ ᱠᱷᱚᱱ ᱜᱩᱱᱢᱟᱱ ᱡᱚᱦᱟᱨ ᱟᱨ ᱥᱟᱨᱦᱟᱣ ᱤᱧ ᱮᱢᱟᱣᱟᱠᱚ ᱠᱟᱱᱟ᱾ ᱟᱨ ᱱᱤᱭᱟᱹ ᱚᱠᱛᱮ ᱨᱮ ᱵᱤᱥᱮᱥ ᱠᱟᱭᱛᱮ ᱱᱤᱭᱟᱹ ᱜᱮ ᱨᱚᱲᱤᱧ ᱢᱮᱱᱮᱫ ᱠᱟᱱᱟ ᱡᱮ ᱦᱚᱲ ᱦᱚᱯᱚᱱᱟᱜ ᱥᱟᱹᱨᱤᱜᱮ ᱪᱟᱞᱟᱣᱮᱱ 17 ᱥᱮᱨᱢᱟ ᱨᱮ ᱱᱚᱰᱮ ᱥᱚᱨᱠᱟᱨ ᱛᱟᱦᱮᱸ ᱠᱟᱱ ᱨᱮᱦᱚᱸ ᱚᱠᱟᱴᱟᱜ ᱥᱩᱡᱳᱜᱽ ᱥᱩᱵᱤᱫᱷᱟ ᱧᱟᱢ ᱡᱩᱲ ᱛᱟᱦᱮᱸ ᱠᱟᱱ ᱦᱚᱭᱛᱳ ᱵᱟᱠᱚ ᱧᱟᱢ ᱞᱮᱫᱟ᱾ ᱢᱮᱱᱠᱷᱟᱱ ᱛᱤᱦᱤᱧ ᱱᱤᱭᱟᱹ ᱚᱠᱛᱮ ᱨᱮᱵᱚᱱ ᱧᱮᱞᱮᱫ ᱠᱟᱱᱟ ᱡᱮ 17 ᱥᱮᱨᱢᱟ ᱛᱟᱭᱱᱚᱢ ᱚᱠᱟᱴᱟᱜ ᱱᱤᱭᱟᱹ ᱚᱠᱛᱮ ᱨᱮ ᱥᱚᱨᱠᱟᱨ ᱦᱮᱡ ᱮᱱ, ᱚᱠᱟᱴᱟᱜ ᱫᱚ ᱢᱤᱫᱴᱮᱱ ᱯᱚᱨᱤᱵᱚᱨᱛᱚᱱ, ᱢᱤᱫᱴᱮᱱ ᱪᱮᱧᱡᱽ ᱥᱮ ᱢᱤᱫᱴᱮᱱ ᱯᱷᱮᱨᱟᱣ ᱨᱮᱭᱟᱜ ᱢᱤᱫᱴᱮᱱ ᱥᱞᱳᱜᱟᱱᱮ ᱮᱢ ᱞᱮᱫ, ᱥᱟᱹᱨᱤ ᱠᱟᱭ ᱛᱮᱜᱮ ᱚᱱᱟ ᱵᱚᱱ ᱧᱮᱞ ᱧᱟᱢᱮᱫ ᱠᱟᱱᱟ ᱡᱮ ᱚᱠᱟᱴᱟᱜ ᱩᱱᱤᱭᱮ ᱨᱚᱲ ᱞᱮᱫ, ᱚᱱᱟ ᱨᱚᱲ ᱫᱚ ᱮᱠᱮᱱ ᱨᱚᱲ ᱮᱥᱠᱟᱨ ᱫᱚ ᱵᱟᱝ, ᱢᱮᱱᱠᱷᱟᱱ ᱠᱟᱹᱢᱤ ᱛᱮᱭ ᱯᱩᱨᱟᱹᱣ ᱠᱮᱫᱟ᱾ ᱟᱨ ᱩᱱᱤ ᱫᱚ ᱦᱩᱭᱱᱟ ᱯᱨᱚᱢᱳᱫ ᱵᱚᱲᱚ ᱢᱟᱦᱟᱥᱚᱭ ᱥᱮ ᱱᱚᱣᱟ ᱤᱭᱩᱯᱤᱯᱤᱮᱞ ᱫᱚᱞ᱾ ᱩᱱᱤ ᱨᱚᱲ ᱞᱮᱫᱟ ᱡᱮ ᱱᱚᱣᱟ ᱥᱚᱨᱠᱟᱨ ᱦᱮᱡ ᱞᱮᱱᱠᱷᱟᱱ, ᱤᱭᱩᱯᱤᱯᱤᱮᱞ ᱟᱜ ᱥᱚᱨᱠᱟᱨ ᱦᱮᱡ ᱞᱮᱱᱠᱷᱟᱱ ᱡᱟᱹᱨᱩᱲ ᱜᱮ ᱟᱯᱮ ᱦᱚᱲ ᱦᱚᱯᱚᱱ ᱠᱷᱚᱱ ᱢᱤᱫᱴᱮᱱ ᱱᱚᱢᱤᱱᱮᱴᱮᱰ ᱮᱢᱥᱤᱮᱞ ᱤᱧ ᱮᱢᱟᱣ ᱯᱮᱭᱟ, ᱟᱨ ᱮᱢᱥᱤᱮᱞ ᱢᱚᱛᱚᱡ ᱫᱚ ᱵᱟᱝ, ᱤᱮᱢ ᱫᱷᱟᱹᱵᱤᱡ ᱤᱧ ᱮᱢᱟᱣ ᱯᱮᱭᱟ᱾ ᱟᱨ ᱛᱤᱦᱤᱧ ᱚᱱᱟ in truth and in spirit, ᱵᱚᱞᱮ ᱥᱟᱹᱨᱤᱭᱟᱜ ᱛᱮ ᱛᱤᱦᱤᱧ ᱟᱵᱚ ᱵᱚᱱ ᱧᱮᱞ ᱧᱟᱢᱮᱫ ᱠᱟᱱᱟ ᱡᱮ ᱛᱤᱦᱤᱧ ᱚᱱᱟ ᱯᱩᱨᱟᱹᱣᱱᱟ ᱢᱮᱱᱛᱮ᱾ ᱟᱫᱚ ᱚᱱᱟ ᱠᱟᱨᱚᱱ ᱛᱮᱜᱮ ᱛᱤᱦᱤᱧ ᱚᱠᱟᱴᱟᱜ ᱠᱟᱹᱢᱤ ᱨᱮᱭᱟᱜ ᱟᱹᱛ ᱧᱟᱢ ᱠᱟᱱ, ᱚᱯᱥᱚᱨ ᱧᱟᱢ ᱠᱟᱱ ᱦᱚᱲ ᱦᱚᱯᱚᱱ ᱠᱚ ᱞᱟᱹᱜᱤᱫ ᱟᱨ ᱥᱟᱱᱟᱢ ᱡᱟᱹᱛ ᱨᱮᱱ ᱠᱚ ᱞᱟᱹᱜᱤᱫ ᱡᱟᱹᱨᱩᱲ ᱜᱮ ᱢᱤᱫᱴᱮᱱ ᱢᱚᱡᱽ ᱟᱨ ᱵᱷᱟᱹᱞᱟᱹᱭ ᱠᱟᱹᱢᱤ, ᱵᱟᱹᱨᱯᱷᱟᱹᱭ ᱠᱟᱹᱢᱤ ᱦᱩᱭᱩᱜᱼᱟ᱾ ᱟᱨ ᱵᱤᱥᱮᱥ ᱠᱟᱭᱛᱮ ᱦᱚᱲ ᱦᱚᱯᱚᱱᱟᱜ ᱵᱤᱥᱚᱭ ᱛᱮ ᱚᱠᱟᱴᱟᱜ ᱠᱟᱹᱢᱤ ᱯᱮ ᱠᱩᱞᱤ ᱠᱤᱫᱤᱧ ᱡᱮ ᱥᱟᱹᱨᱤᱜᱮ ᱩᱱᱠᱩ ᱠᱚ ᱛᱟᱞᱟᱨᱮ ᱟᱹᱰᱤ ᱟᱭᱢᱟ ᱥᱚᱢᱚᱥᱥᱟ ᱢᱮᱱᱟᱜᱼᱟ, ᱨᱮᱸᱜᱮᱡ ᱚᱨᱮᱡ ᱠᱷᱚᱱ ᱮᱦᱚᱵ ᱠᱟᱛᱮᱫ, ᱨᱮᱸᱜᱮᱡ ᱫᱚᱥᱟ ᱠᱷᱚᱱ ᱮᱦᱚᱵ ᱠᱟᱛᱮᱫ, ᱚᱞᱚᱜ ᱯᱟᱲᱦᱟᱜ ᱨᱮᱭᱟᱜ ᱚᱵᱚᱥᱛᱷᱟ ᱠᱷᱚᱱ ᱮᱦᱚᱵ ᱠᱟᱛᱮᱫ, ᱛᱮᱦᱮᱧ ᱥᱟᱥᱛᱷᱚ ᱨᱮᱭᱟᱜ ᱚᱵᱚᱥᱛᱷᱟ ᱠᱚᱵᱚᱱ ᱧᱮᱞ ᱞᱮᱠᱷᱟᱱ ᱥᱮ ᱟᱨᱡᱟᱣ ᱨᱮᱭᱟᱜ ᱛᱮᱦᱮᱧ ᱵᱮᱵᱚᱥᱛᱷᱟ ᱠᱚᱵᱚᱱ ᱧᱮᱞ ᱞᱮᱠᱷᱟᱱ ᱟᱹᱰᱤ ᱥᱳᱪᱚᱱᱤᱭᱚ ᱜᱮᱭᱟ ᱥᱮ ᱟᱹᱰᱤ ᱵᱟᱹᱲᱤᱡ ᱚᱵᱚᱥᱛᱷᱟ ᱨᱮᱜᱮ ᱢᱮᱱᱟᱜ ᱠᱚᱣᱟ᱾ ᱱᱚᱣᱟ ᱠᱚ ᱡᱚᱛᱚ ᱠᱷᱮᱛᱨᱚ ᱨᱮ ᱟᱵᱚ ᱦᱚᱲ ᱦᱚᱯᱚᱱ ᱠᱚ ᱜᱚᱲᱚ ᱠᱚ ᱡᱟᱹᱨᱩᱲᱟ ᱟᱨ ᱥᱟᱶᱛᱮ ᱮᱴᱟᱜ ᱡᱟᱹᱛ ᱨᱮᱱ ᱠᱚᱦᱚᱸ ᱛᱮᱦᱮᱧ ᱧᱮᱞ ᱠᱚ ᱡᱟᱹᱨᱩᱲᱟ᱾ ᱟᱨ ᱚᱱᱟ ᱥᱮᱫ ᱞᱮᱠᱟᱛᱮ ᱡᱮᱢᱚᱱ ᱟᱵᱚ ᱠᱚᱦᱚᱸ ᱡᱮᱢᱚᱱ ᱢᱤᱫ ᱛᱮᱵᱚᱱ ᱛᱟᱲᱟᱢ ᱞᱟᱦᱟ ᱫᱟᱲᱮᱭᱟᱜ ᱟᱨ ᱡᱚᱛᱚ ᱦᱚᱲᱟᱜ ᱡᱮᱢᱚᱱ ᱞᱟᱹᱲᱦᱟᱹᱭ, ᱡᱮᱢᱚᱱ ᱞᱟᱦᱟᱱᱛᱤ ᱟᱨ ᱵᱟᱹᱨᱯᱷᱟᱹᱭ ᱡᱮᱢᱚᱱ ᱦᱩᱭᱩᱜᱚᱜ, ᱱᱤᱭᱟᱹ ᱜᱮ ᱟᱥ ᱡᱚᱝ ᱤᱧ ᱫᱚᱦᱚᱭᱮᱫ ᱠᱟᱱᱟ᱾ ᱧᱮᱞ ᱢᱮ, ᱛᱤᱦᱤᱧ ᱢᱟᱲᱟᱝ ᱨᱮ ᱛᱤᱦᱤᱧ ᱣᱤᱞᱥᱚᱱ ᱦᱟᱸᱥᱫᱟ ᱜᱚᱵᱷᱢᱮᱱᱴ ᱱᱚᱢᱤᱱᱮᱴᱮᱰ ᱮᱢᱥᱤᱮᱞ ᱮ ᱛᱟᱦᱮᱸ ᱠᱟᱱᱟ, ᱟᱨ ᱛᱤᱦᱤᱧᱟᱜ ᱫᱤᱱ ᱨᱮ ᱥᱚᱨᱠᱟᱨ ᱥᱮᱱ ᱠᱷᱚᱱ ᱢᱤᱫᱴᱮᱱ ᱯᱩᱨᱱᱚ ᱯᱚᱨᱡᱟᱭ ᱨᱮᱱ ᱮᱠᱡᱤᱠᱤᱭᱩᱴᱤᱵᱷ ᱢᱮᱢᱵᱟᱨ, ᱤᱮᱢ ᱦᱤᱥᱟᱹᱵ ᱛᱮᱭ ᱧᱟᱢ ᱠᱮᱫᱟ᱾ ᱱᱚᱣᱟ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱵᱤᱴᱤᱥᱤ ᱠᱚᱨᱛᱨᱤᱯᱚᱠᱠᱷᱚ ᱟᱨ ᱟᱹᱰᱤ ᱢᱟᱱᱚᱛᱟᱱ ᱜᱚᱵᱷᱚᱨᱱᱚᱨ ᱵᱟᱱᱟ ᱦᱚᱲ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱥᱟᱭ ᱥᱟᱭ ᱥᱟᱨᱦᱟᱣ ᱞᱮ ᱮᱢᱟ ᱠᱤᱱ ᱠᱟᱱᱟ᱾ ᱱᱚᱣᱟ ᱠᱟᱨᱚᱱ ᱛᱮᱜᱮ ᱪᱟᱞᱟᱣᱮᱱ 17 ᱥᱮᱨᱢᱟ ᱵᱟᱫ ᱯᱟᱹᱦᱤᱞ ᱫᱷᱟᱣ ᱱᱚᱢᱤᱱᱮᱴᱮᱰ ᱠᱟᱛᱮ ᱢᱤᱫᱴᱮᱱ EM ᱵᱚᱱ ᱧᱟᱢ ᱠᱮᱫᱮᱭᱟ᱾ ᱟᱨ ᱱᱩᱭ EM ᱥᱮᱫ ᱞᱮᱠᱟᱛᱮ ᱡᱮ ᱥᱟᱱᱛᱟᱞ ᱡᱟᱹᱛ ᱠᱚᱣᱟᱜ ᱮᱥᱠᱟᱨ ᱫᱚ ᱵᱟᱝ, ᱵᱤᱪᱠᱚᱢ BTC ᱨᱮᱱ ᱛᱟᱦᱮᱱ ᱠᱟᱱ ᱡᱚᱛᱚ ᱡᱚᱱᱚᱜᱳᱥᱴᱤᱭᱟᱜ ᱢᱤᱫᱴᱮᱱ ᱞᱟᱦᱟᱱᱛᱤ ᱦᱩᱭᱩᱜ ᱨᱮᱭᱟᱜ ᱢᱤᱫᱴᱮᱱ ᱱᱚᱢᱩᱱᱟ ᱛᱮᱦᱮᱧ ᱥᱚᱨᱠᱟᱨᱮ ᱥᱚᱫᱚᱨ ᱠᱮᱫᱟ᱾ ᱛᱮᱦᱮᱧ ᱚᱠᱟᱴᱟᱜ ᱢᱤᱛᱨᱚ ᱡᱳᱴ ᱥᱚᱨᱠᱟᱨ ᱠᱟᱱ, UPPL, BJP ᱟᱨ GSP, ᱱᱩᱠᱩ ᱯᱮᱱᱮ ᱫᱚᱞ ᱨᱮᱱ ᱢᱤᱞᱟᱹᱣ ᱠᱟᱛᱮ ᱢᱤᱫᱴᱮᱱ ᱱᱤᱯᱷᱩᱴ ᱥᱚᱨᱠᱟᱨ ᱠᱚ ᱵᱮᱱᱟᱣ ᱠᱟᱫᱟ᱾ ᱟᱨ ᱱᱤᱯᱷᱩᱴ ᱥᱚᱨᱠᱟᱨ ᱨᱮᱭᱟᱜ ᱱᱚᱢᱩᱱᱟ ᱥᱮᱫ ᱞᱮᱠᱟᱛᱮ ᱛᱮᱦᱮᱧ BTC ᱨᱮ ᱱᱟᱣᱟ ᱢᱤᱫᱴᱮᱱ ᱯᱷᱮᱨᱟᱣᱱᱟ ᱠᱟᱛᱷᱟ ᱚᱠᱟ ᱜᱟᱯᱟᱞᱢᱟᱨᱟᱜ ᱠᱟᱱ ᱛᱟᱦᱮᱱ, ᱚᱱᱟ ᱯᱷᱮᱨᱟᱣᱱᱟ ᱨᱮᱭᱟᱜ ᱛᱮᱦᱮᱧ ᱱᱚᱢᱩᱱᱟ ᱛᱮᱫ ᱣᱤᱞᱥᱚᱱ ᱦᱟᱸᱥᱫᱟ ᱢᱤᱫᱴᱮᱱ ᱱᱚᱢᱤᱱᱮᱴᱮᱰ MCLA ᱢᱤᱫᱴᱮᱱ EM ᱦᱤᱥᱟᱹᱵ ᱛᱮᱠᱚ ᱫᱟᱭᱤᱛ ᱠᱚ ᱮᱢᱟᱫᱮ᱾ ᱱᱚᱣᱟ ᱜᱮ ᱛᱮᱦᱮᱧᱟᱜ ᱫᱤᱱ ᱨᱮ ᱯᱨᱚᱢᱳᱫ ᱵᱚᱲᱚᱣᱟᱜ ᱱᱮᱛᱨᱤᱛᱛᱚ ᱨᱮᱭᱟᱜ ᱚᱠᱟᱴᱟᱜ ᱫᱩᱨᱚᱫᱚᱨᱥᱤᱛᱟ, ᱚᱠᱟᱴᱟᱜ ᱠᱮᱯᱟᱵᱤᱞᱤᱴᱤ ᱛᱮᱦᱮᱧ ᱚᱱᱟ ᱫᱤᱥᱚᱢ ᱦᱚᱲ ᱥᱟᱢᱟᱝ ᱨᱮᱭ ᱥᱚᱫᱚᱨ ᱠᱮᱫ ᱛᱟᱭᱟ᱾ ᱚᱱᱟ ᱧᱩᱛᱩᱢ ᱛᱮ ᱟᱞᱮ ᱥᱮᱱ ᱠᱷᱚᱱ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱱ ᱠᱷᱚᱱ ᱯᱨᱚᱢᱳᱫ ᱵᱚᱲᱚ ᱱᱮᱛᱨᱤᱛᱛᱟᱫᱷᱤᱱ ᱥᱚᱨᱠᱟᱨ ᱥᱟᱭ ᱥᱟᱭ ᱥᱟᱨᱦᱟᱣ ᱞᱮ ᱮᱢᱟᱭ ᱠᱟᱱᱟ᱾ ᱟᱨ ᱚᱠᱚᱭᱴᱟᱜ ᱱᱚᱢᱤᱱᱮᱴᱮᱰ ᱦᱚᱪᱚᱭᱮᱱ EM ᱦᱤᱥᱟᱹᱵ ᱛᱮ, ᱟᱹᱰᱤ ᱢᱟᱱᱚᱛᱟᱱ ᱣᱤᱞᱥᱚᱱ ᱦᱟᱸᱥᱫᱟ ᱢᱟᱦᱟᱥᱚᱭ ᱴᱷᱮᱱ ᱦᱚᱸ ᱥᱟᱱᱛᱟᱞ ᱥᱚᱢᱟᱡᱽ ᱮᱥᱠᱟᱨ ᱫᱚ ᱵᱟᱝ, ᱯᱩᱨᱟᱹ BTC ᱨᱮ ᱢᱤᱫᱴᱮᱱ ᱱᱟᱣᱟ ᱯᱷᱮᱨᱟᱣᱱᱟ, ᱢᱤᱫᱴᱮᱱ ᱱᱟᱣᱟ ᱵᱚᱫᱚᱞᱮ ᱟᱹᱜᱩ ᱫᱟᱲᱮᱭᱟᱜᱼᱟ᱾ ᱟᱨ ᱚᱠᱟᱴᱟᱜ ᱫᱚ ᱛᱤᱦᱤᱧ 17 ᱵᱚᱪᱷᱚᱨ ᱠᱚ ᱥᱤᱵᱟᱹᱲ ᱦᱚᱪᱚ ᱟᱠᱟᱱ, ᱥᱟᱱᱛᱟᱣ ᱦᱚᱪᱚ ᱟᱠᱟᱱ, ᱩᱱᱠᱩ ᱦᱚᱲ ᱠᱚ ᱟᱥ ᱠᱟᱱ ᱛᱟᱦᱮᱱ, ᱚᱱᱟ ᱟᱥ ᱩᱱᱤ ᱦᱚᱛᱮᱛᱮ ᱡᱟᱹᱨᱩᱲ ᱯᱩᱨᱟᱹᱜᱼᱟ᱾ ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱥ ᱢᱮᱱᱟᱜᱼᱟ᱾ ᱥᱚᱧᱡᱚᱭ ᱠᱤᱥᱠᱩᱣᱟᱜ ᱜᱚᱲᱚ ᱛᱮ ᱥᱤᱵᱞᱟᱞ ᱴᱩᱰᱩᱣᱟᱜ ᱨᱤᱯᱳᱨᱴ, ᱥᱟᱱᱛᱟᱞᱤ ᱱᱤᱭᱩᱡᱽ᱾